ᱯᱳᱭᱞᱳ ᱨᱮ ᱡᱚᱛᱚ ᱠᱚ ᱡᱚᱦᱟᱨ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱱᱤᱭᱮ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ, ᱛᱮᱦᱮᱧ ᱫᱚ ᱱᱟᱦᱟᱜ ᱥᱟᱭᱤᱰ ᱥᱠᱨᱤᱱ ᱨᱮ ᱯᱮ ᱧᱮᱞ ᱧᱟᱢᱮ ᱠᱟᱱ ᱜᱮᱭᱟ, ᱱᱩᱭ ᱫᱚ ᱟᱵᱚ ᱢᱤᱫᱴᱮᱱ ᱥᱟᱱᱛᱟᱲ ᱠᱚᱲᱟ ᱠᱟᱱᱟ, ᱴᱷᱤᱠ ᱜᱮᱭᱟ᱾ ᱛᱚ ᱱᱩᱭ ᱥᱟᱱᱛᱟᱲ ᱠᱚᱲᱟ ᱠᱮᱨᱟᱞᱟ ᱥᱴᱮᱴ ᱨᱮ ᱮᱢᱚᱱ ᱫᱟᱞ ᱠᱚ ᱫᱟᱞ ᱟᱠᱟᱫᱮᱭᱟ, ᱮᱢᱚᱱ ᱫᱟᱞ ᱠᱚ ᱫᱟᱞ ᱟᱠᱟᱫᱮᱭᱟ, ᱫᱟᱞ ᱠᱟᱛᱮ ᱯᱩᱞᱤᱥ ᱡᱟᱦᱟᱸ ᱠᱮᱨᱟᱞᱟ ᱥᱴᱮᱴ ᱨᱮ ᱢᱮᱱᱟᱜ ᱠᱚᱣᱟ, ᱱᱩᱭ ᱠᱚᱲᱟ ᱯᱩᱞᱤᱥ ᱠᱚ ᱮᱨᱮᱥᱴ ᱟᱠᱟᱫᱮᱭᱟ᱾ ᱛᱚ ᱱᱩᱭ ᱠᱚᱲᱟ ᱫᱚ ᱪᱤᱠᱟ ᱫᱚᱭ ᱪᱤᱠᱟ ᱞᱮᱱᱛᱮ, ᱪᱮᱫ ᱮ ᱵᱟᱹᱲᱤᱡ ᱞᱮᱫ ᱛᱮ ᱱᱩᱭ ᱠᱚᱲᱟ, ᱚᱱᱟᱛᱮ ᱤᱱᱟᱹ ᱠᱟᱡᱟᱠ ᱠᱚ ᱫᱟᱞ ᱠᱮᱫᱮᱭᱟ ᱥᱮ ᱠᱚ ᱮᱨᱮᱥᱴ ᱠᱮᱫᱮᱭᱟ? ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱞᱟᱹᱭ ᱟᱵᱚᱱᱟ ᱟᱨ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱩᱫᱩᱜ ᱟᱯᱮᱭᱟ᱾ ᱠᱟᱨᱚᱱ ᱪᱮᱫᱟᱜ ᱥᱮ ᱱᱚᱣᱟ ᱫᱚ ᱦᱚᱞᱟ ᱢᱟᱦᱱᱫᱮᱨ ᱜᱮ ᱜᱷᱟᱴᱟᱣ ᱠᱟᱱᱟ ᱱᱚᱣᱟ ᱫᱚ, ᱴᱷᱤᱠ ᱜᱮᱭᱟ᱾ ᱛᱚ ᱚᱱᱟᱛᱮᱧ ᱢᱮᱱᱟ ᱜᱟᱛᱮ ᱠᱚ, ᱵᱷᱤᱰᱤᱭᱳ ᱟᱱᱛ ᱫᱷᱟᱹᱨᱤᱡ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱡᱩᱫᱤ ᱯᱮ ᱱᱟᱣᱟ ᱜᱮᱭᱟ ᱪᱮᱱᱮᱞ ᱨᱮ, ᱪᱮᱱᱮᱞ ᱨᱮ ᱡᱚᱲᱟᱣ ᱛᱟᱵᱚᱱ ᱯᱮ ᱟᱨ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟᱧ ᱞᱟᱹᱭᱟᱫ ᱯᱮ ᱛᱟᱵᱚᱱᱟ ᱡᱮ ᱵᱟᱝᱢᱟ ᱵᱟᱲᱟᱭ ᱠᱟᱱᱟ ᱱᱚᱝᱠᱟ ᱜᱮ, ᱡᱮ ᱯᱟᱹᱦᱤᱞ ᱨᱮᱦᱚᱸᱧ ᱞᱟᱹᱭᱟᱫ ᱯᱮᱭᱟ ᱡᱮ ᱵᱚᱞᱮ ᱱᱩᱭ ᱡᱟᱦᱟᱸ ᱥᱟᱭᱤᱰ ᱥᱠᱨᱤᱱ ᱨᱮ ᱱᱩᱭ ᱠᱚᱲᱟ ᱯᱮ ᱧᱮᱞ ᱫᱟᱲᱮᱭᱟᱭ ᱠᱟᱱᱟ, ᱛᱚ ᱱᱩᱭ ᱠᱚᱲᱟ ᱫᱚ ᱵᱟᱝᱢᱟ ᱵᱚᱞᱮ ᱵᱟᱲᱟᱭ ᱠᱟᱱᱟ ᱱᱚᱝᱠᱟ ᱜᱮ, ᱱᱩᱭ ᱠᱚᱲᱟ ᱫᱚ ᱠᱮᱨᱟᱞᱟ ᱥᱴᱮᱴ ᱨᱮ ᱠᱟᱹᱢᱤ ᱠᱟᱱ ᱛᱟᱦᱮᱱᱟ᱾ ᱠᱮᱨᱟᱞᱟ ᱥᱴᱮᱴ, ᱡᱟᱦᱟᱸ ᱫᱚ ᱡᱟᱭᱜᱟ ᱨᱮᱱᱟᱜ ᱧᱩᱛᱩᱢ ᱠᱚ ᱢᱮᱛᱟᱜ ᱠᱟᱱᱟ ᱱᱟᱦᱟᱜ ᱠᱟᱴᱟᱯᱟᱱᱟ ᱵᱟᱡᱟᱨ, ᱚᱱᱟ ᱠᱟᱴᱟᱯᱟᱱᱟ ᱵᱟᱡᱟᱨ ᱮᱨᱤᱭᱟ ᱨᱮ ᱠᱟᱹᱢᱤ ᱠᱟᱱ ᱛᱟᱦᱮᱱᱟ᱾ ᱡᱟᱣ ᱫᱤᱱ ᱞᱮᱠᱟ ᱜᱮ ᱱᱚᱝᱠᱟ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱵᱷᱟᱞᱤ ᱫᱤᱱ ᱜᱮ ᱠᱟᱹᱢᱤ ᱠᱮᱫᱟ᱾ ᱠᱟᱹᱢᱤ ᱯᱚᱨᱮ ᱨᱮ ᱱᱟᱦᱟᱜ ᱢᱟᱡᱷᱠᱷᱟᱱᱮ ᱨᱮ ᱩᱱᱤ ᱡᱚᱠᱷᱚᱱ ᱯᱮᱢᱮᱱᱴ ᱮ ᱧᱟᱢ ᱠᱮᱫᱟ, ᱯᱮᱢᱮᱱᱴ ᱧᱟᱢ ᱠᱟᱛᱮ ᱩᱱᱤ ᱡᱩᱛ ᱢᱚᱛᱚ ᱯᱟᱹᱣᱨᱟᱹᱭ ᱧᱩ ᱠᱮᱫᱟ ᱮᱱ ᱦᱤᱞᱳᱜ, ᱱᱚᱝᱠᱟ ᱵᱟᱲᱟᱭᱚᱜ ᱠᱟᱱᱟ᱾ ᱯᱟᱹᱣᱨᱟᱹᱭ ᱧᱩ ᱠᱮᱫᱟ, ᱟᱵᱟᱨ ᱯᱟᱹᱣᱨᱟᱹ ᱧᱩ ᱠᱟᱛᱮ ᱢᱮᱱᱴᱟᱞ ᱮᱱᱟᱭ᱾ ᱢᱮᱱᱴᱟᱞ ᱯᱮ ᱵᱩᱡᱷᱟᱹᱣ ᱠᱟᱱ ᱜᱮᱭᱟ, ᱢᱟᱱᱮ ᱯᱟᱜᱽᱞᱟᱭᱮᱱᱟᱭ᱾ ᱟᱵᱟᱨ ᱯᱟᱜᱽᱞᱟ ᱠᱟᱛᱮ ᱪᱮᱫ ᱪᱤᱠᱟᱹ ᱠᱟᱜ ᱜᱟᱛᱮ ᱠᱚ ᱵᱟᱲᱟᱭᱟ ᱯᱮ? ᱯᱟᱜᱽᱞᱟ ᱠᱟᱛᱮ ᱩᱱᱤ ᱢᱤᱫᱴᱮᱡ ᱜᱤᱫᱽᱨᱟᱹ ᱢᱮᱱᱟᱭᱟ, ᱞᱳᱠᱟᱞ ᱜᱤᱫᱽᱨᱟᱹ ᱜᱮ, ᱡᱟᱦᱟᱸ ᱚᱠᱟ ᱮᱨᱤᱭᱟ ᱨᱮ ᱱᱟᱦᱟᱜ ᱠᱟᱹᱢᱤᱭᱮᱫ ᱛᱟᱦᱮᱱᱟ, ᱛᱚ ᱚᱱᱟ ᱮᱨᱤᱭᱟ ᱨᱮᱱ ᱜᱮ ᱢᱤᱫᱴᱮᱡ ᱞᱳᱠᱟᱞ ᱠᱚᱲᱟ ᱜᱤᱫᱽᱨᱟᱹ ᱵᱮᱯᱷᱟᱞᱛᱩ ᱵᱷᱟᱵᱮ ᱠᱤᱱᱛᱩ ᱠᱚ ᱫᱟᱞ ᱠᱮᱫᱮᱭᱟ, ᱴᱷᱤᱠ ᱜᱮᱭᱟ᱾ ᱡᱚᱠᱷᱚᱱ ᱠᱷᱟᱡ ᱜᱮ ᱫᱟᱞ ᱠᱮᱫᱮᱭᱟ, ᱫᱟᱞ ᱠᱟᱛᱮ ᱡᱚᱠᱷᱚᱱ ᱠᱷᱟᱡ ᱜᱮ ᱩᱱᱤ ᱜᱤᱫᱽᱨᱟᱹ ᱨᱮᱱ ᱟᱭᱳ ᱵᱟᱵᱟ ᱡᱟᱦᱟᱸ ᱠᱚ ᱛᱟᱦᱮᱸ ᱠᱟᱱᱟ ᱞᱳᱠᱟᱞ ᱨᱮᱱ, ᱛᱚᱠᱷᱚᱱ ᱠᱚ ᱵᱟᱲᱟᱭ ᱠᱮᱫᱟ ᱡᱮ ᱵᱚᱞᱮ ᱮᱴᱟᱜ ᱨᱟᱡᱽᱡᱚ ᱨᱮᱱ ᱦᱚᱲ ᱦᱮᱡ ᱠᱟᱛᱮ ᱟᱞᱮ ᱨᱮᱱ ᱜᱤᱫᱽᱨᱟᱹ ᱠᱚᱠᱚ ᱫᱟᱞᱮᱫ ᱠᱚᱣᱟ᱾ ᱛᱚᱠᱷᱚᱱ ᱠᱷᱟᱡ ᱜᱮ ᱞᱳᱠᱟᱞ ᱨᱮᱱ ᱦᱚᱲ 5-10 ᱡᱚᱱ ᱢᱤᱞᱮ ᱦᱮᱡ ᱠᱟᱛᱮ ᱯᱩᱨᱟ ᱩᱱᱤ ᱠᱚᱲᱟ ᱡᱟᱦᱟᱸ ᱥᱟᱭᱤᱰ ᱥᱠᱨᱤᱱ ᱨᱮᱵᱚᱱ ᱧᱮᱞᱮ ᱠᱟᱱᱟ, ᱛᱚ ᱱᱩᱭ ᱠᱚᱲᱟ ᱡᱩᱛ ᱢᱚᱛᱚᱱ ᱠᱚ ᱯᱤᱴᱟᱹᱣ ᱠᱮᱫᱮᱭᱟ, ᱡᱩᱛ ᱢᱚᱛᱚᱱ ᱠᱚ ᱫᱟᱞ ᱠᱮᱫᱮᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱡᱩᱛ ᱢᱚᱛᱚᱱ ᱠᱚ ᱯᱤᱴᱟᱹᱣ ᱠᱮᱫᱮᱭᱟ, ᱡᱩᱛ ᱢᱚᱛᱚᱱ ᱠᱚ ᱫᱟᱞ ᱠᱮᱫᱮᱭᱟ ᱜᱟᱛᱮ ᱠᱚ᱾ ᱟᱨ ᱚᱱᱟᱜᱤᱧ ᱢᱮᱱᱟ ᱜᱟᱛᱮ ᱠᱚ, ᱥᱟᱶᱛᱮ ᱫᱟᱞ ᱵᱟᱲᱟ ᱠᱟᱛᱮ ᱯᱩᱞᱤᱥ ᱠᱚ ᱠᱷᱚᱵᱚᱨ ᱟᱠᱚᱣᱟ᱾ ᱟᱨ ᱠᱷᱚᱵᱚᱨ ᱠᱟᱛᱮ ᱯᱩᱞᱤᱥ ᱠᱚ ᱥᱟᱵ ᱤᱫᱤ ᱠᱮᱫᱮᱭᱟ᱾ ᱥᱟᱵ ᱤᱫᱤ ᱡᱚᱠᱷᱮᱡ ᱨᱮᱱᱟᱜ ᱠᱟᱱ ᱜᱮᱭᱟ ᱱᱚᱣᱟ ᱯᱷᱩᱴᱮᱡᱽ ᱫᱚ, ᱴᱷᱤᱠ ᱜᱮᱭᱟ? ᱵᱷᱤᱰᱤᱭᱳ ᱨᱮᱵᱚᱱ ᱧᱮᱞᱟ ᱱᱟᱦᱟᱜ, ᱚᱥᱩᱵᱤᱫᱷᱟ ᱵᱟᱝ ᱠᱟᱱᱟ᱾ ᱛᱚ ᱚᱱᱟᱜᱤᱧ ᱢᱮᱱᱟ ᱜᱟᱛᱮ ᱠᱚ, ᱡᱟᱦᱟᱸᱭ ᱡᱩᱫᱤ ᱱᱩᱭ ᱠᱚᱲᱟ ᱯᱮ ᱪᱤᱱᱦᱟᱹᱣ ᱠᱟᱭ ᱠᱷᱟᱡ, ᱱᱩᱭ ᱡᱟᱦᱟᱸ ᱥᱟᱭᱤᱰ ᱥᱠᱨᱤᱱ ᱨᱮᱯᱮ ᱧᱮᱞᱮ ᱠᱟᱱᱟ, ᱱᱩᱭ ᱠᱚᱲᱟ ᱡᱟᱦᱟᱸᱭ ᱡᱩᱫᱤ ᱯᱮ ᱪᱤᱱᱦᱟᱹᱣ ᱠᱟᱭ ᱠᱷᱟᱡ, ᱡᱩᱫᱤ ᱯᱮ ᱧᱮᱞ ᱴᱷᱤᱠᱮ ᱠᱟᱱ ᱠᱷᱟᱡ, ᱱᱩᱭ ᱫᱚ ᱡᱷᱟᱲᱠᱷᱚᱸᱰ ᱯᱚᱱᱚᱛ ᱨᱮᱱ ᱠᱟᱱᱟᱭ, ᱯᱟᱠᱩᱲ ᱰᱤᱥᱴᱨᱤᱠᱴ ᱨᱮᱱ ᱠᱟᱱᱟᱭ, ᱱᱚᱝᱠᱟ ᱵᱟᱲᱟᱭᱚᱜ ᱠᱟᱱᱟ᱾ ᱟᱡ ᱨᱮᱱ ᱜᱟᱛᱮ ᱠᱚᱲᱟ ᱩᱱᱤ ᱥᱟᱶ ᱛᱮᱜᱮ ᱢᱤᱫᱴᱮᱡ ᱢᱮᱱᱟᱭᱟ ᱱᱟᱦᱟᱜ, ᱩᱱᱤ ᱵᱷᱤᱰᱤᱭᱳ ᱨᱮᱵᱚᱱ ᱧᱮᱞᱮᱭᱟ, ᱛᱚ ᱩᱱᱤ ᱜᱮ ᱞᱟᱹᱭ ᱦᱚᱪᱚ ᱠᱚᱣᱟ᱾ ᱟᱨ ᱟᱛᱳ ᱴᱚᱞᱟ ᱚᱠᱟᱨᱮ, ᱩᱱᱤ ᱜᱮ ᱦᱟᱸᱜ ᱞᱟᱹᱭ ᱟᱵᱚᱱᱟ᱾ ᱛᱚ ᱩᱱᱤᱭᱟᱜ ᱢᱚᱪᱟ ᱠᱷᱚᱡ ᱜᱮᱵᱚᱱ ᱟᱸᱡᱚᱢᱟ, ᱴᱷᱤᱠ ᱜᱮᱭᱟ? ᱛᱚ ᱚᱱᱟᱜᱤᱧ ᱢᱮᱱᱟ ᱡᱮ ᱯᱟᱹᱣᱨᱟᱹ ᱦᱟᱺᱰᱤ ᱛᱤᱱᱟᱹᱜ ᱜᱟᱱ ᱟᱵᱚ ᱦᱚᱲᱟᱜ ᱠᱷᱚᱛᱤᱭᱮᱫᱟ᱾ ᱟᱵᱚ ᱫᱚᱵᱚᱱ ᱪᱟᱞᱟᱜ ᱠᱟᱱᱟ ᱵᱤᱫᱮᱥ ᱥᱮ ᱵᱟᱨᱦᱮ ᱥᱮᱫ ᱡᱮ ᱠᱟᱹᱢᱤ ᱵᱟᱠᱷᱨᱟ ᱛᱮ, ᱢᱤᱫ ᱵᱟᱨ ᱯᱚᱭᱥᱟ ᱠᱟᱹᱢᱦᱟᱹᱭ ᱵᱟᱠᱷᱨᱟ ᱛᱮ, ᱢᱤᱫ ᱵᱟᱨ ᱯᱚᱭᱥᱟ ᱚᱲᱟᱜ ᱨᱮᱱ ᱦᱚᱲ ᱠᱩᱞ ᱟᱹᱜᱩ ᱵᱟᱠᱷᱨᱟ ᱛᱮ᱾ ᱛᱮᱦᱮᱧ ᱟᱵᱚ ᱫᱚ ᱦᱮᱡ ᱠᱟᱛᱮ ᱵᱚᱱ ᱪᱮᱫ ᱵᱚᱱ ᱪᱤᱠᱟᱹᱭᱮᱫᱟ? ᱦᱮᱡ ᱠᱟᱛᱮ ᱠᱟᱢᱦᱟᱭ ᱫᱟᱵᱚᱱ, ᱯᱟᱹᱣᱨᱟᱹ ᱦᱟᱺᱰᱤ ᱵᱚᱱ ᱧᱩᱭᱮᱫᱟ, ᱵᱚᱦᱚᱜ ᱵᱚᱱ ᱵᱟᱹᱲᱤᱡ ᱮᱫ ᱛᱟᱵᱚᱱᱟ, ᱢᱟᱭᱤᱱᱰ ᱵᱚᱱ ᱠᱷᱟᱨᱟᱯ ᱮᱫ ᱛᱟᱵᱚᱱᱟ, ᱚᱲᱟᱜ ᱨᱮᱱ ᱦᱚᱲ ᱵᱟᱵᱚᱱ ᱧᱮᱞᱮᱫ ᱠᱚᱣᱟ᱾ ᱱᱚᱝᱠᱟ ᱦᱩᱭᱩᱜᱚᱜ ᱠᱟᱱᱟ, ᱠᱚᱛᱚ ᱦᱚᱲ ᱱᱚᱝᱠᱟ ᱢᱮᱱᱟᱜ ᱠᱚᱣᱟ, ᱤᱧ ᱦᱚᱸᱧ ᱧᱮᱞᱮᱫ ᱠᱚᱣᱟ᱾ ᱠᱟᱨᱚᱱ ᱪᱮᱫᱟᱜ ᱥᱮ ᱵᱤᱫᱮᱥ ᱮᱢ ᱠᱷᱟᱴᱟᱜ ᱠᱟᱱᱟ ᱚᱠᱚᱭ ᱞᱟᱹᱜᱤᱫ? ᱚᱲᱟᱜ ᱨᱮᱱ ᱦᱚᱲ ᱞᱟᱹᱜᱤᱫ ᱜᱮᱛᱚ, ᱥᱮ ᱪᱮᱫ ᱞᱮᱠᱟ? ᱛᱚ ᱪᱚᱞᱚ ᱭᱟᱨ ᱜᱟᱛᱮ ᱠᱚ, ᱡᱟᱹᱥᱛᱤ ᱵᱟᱝ ᱵᱟᱠᱚᱥ ᱠᱟᱛᱮ ᱚᱱᱟ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱦᱚᱸ ᱧᱮᱞ ᱯᱮ, ᱠᱟᱨᱚᱱ ᱪᱮᱫᱟᱜ ᱥᱮ ᱧᱮᱞ ᱦᱚᱸ ᱡᱟᱹᱨᱩᱲ ᱠᱟᱱ ᱜᱮᱭᱟ, ᱥᱟᱹᱨᱤ ᱥᱮ ᱱᱟᱥᱮᱧ ᱞᱟᱹᱭᱫᱟ᱾ ᱛᱚ ᱚᱱᱟ ᱵᱷᱤᱰᱤᱭᱳ ᱠᱞᱤᱯ ᱧᱮᱞ ᱢᱟᱲᱟᱝ ᱯᱮ, ᱛᱟᱨᱯᱚᱨ ᱦᱟᱸᱜ ᱵᱚᱱ ᱠᱟᱛᱷᱟᱜ ᱠᱟᱱᱟ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱫᱟᱞ ᱠᱟᱫᱮᱭᱟ᱾ ᱟᱨ ᱱᱤᱛᱚᱜ ᱫᱚ ᱜᱟᱰᱟᱯᱚᱱᱟ ᱛᱷᱟᱱᱟ ᱨᱮ ᱢᱮᱱᱟᱭᱟ᱾ ᱟᱨ ᱱᱚᱰᱮ ᱠᱷᱚᱡ ᱯᱮ ᱤᱫᱤ ᱫᱟᱲᱮᱭᱟᱭᱟ, ᱡᱟᱦᱟᱸᱭ ᱨᱮᱱ ᱠᱷᱟᱡ ᱯᱮ ᱧᱮᱞ ᱴᱷᱤᱠᱮ ᱠᱟᱱ ᱠᱷᱟᱱ ᱱᱚᱰᱮ ᱠᱷᱚᱡ ᱯᱮ, ᱡᱟᱦᱟᱸ ᱠᱚ ᱱᱩᱭ ᱡᱟᱦᱟᱸᱭ ᱯᱮ ᱧᱮᱞ ᱩᱨᱩᱢ ᱠᱟᱱ ᱠᱷᱟᱱ, ᱡᱟᱦᱟᱸᱭ ᱯᱮ ᱧᱮᱞ ᱩᱨᱩᱢ ᱠᱟᱱ ᱠᱷᱟᱱ, ᱱᱩᱭ ᱫᱚ ᱠᱮᱨᱞᱟ ᱨᱮᱠᱚ ᱥᱟᱵ ᱠᱟᱫᱮᱭᱟ ᱯᱩᱞᱤᱥ ᱣᱟᱞᱟ᱾ ᱟᱨ ᱢᱤᱫᱴᱮᱱ ᱦᱚᱲᱮ ᱫᱟᱞᱮ ᱠᱟᱱ ᱛᱟᱦᱮᱱᱟ, ᱚᱱᱟ ᱤᱭᱟᱹᱛᱮ᱾ ᱟᱨ ᱞᱟᱹᱭᱮᱫ ᱠᱟᱱᱟᱭ ᱯᱟᱹᱠᱩᱲ ᱡᱮᱞᱟ ᱨᱮᱱ ᱠᱟᱱᱟᱭ, ᱟᱨ ᱟᱹᱛᱩ ᱫᱚ ᱥᱤᱨᱤᱥᱛᱚᱞᱟᱭ ᱞᱟᱹᱭᱮᱫ ᱠᱟᱱᱟ᱾ ᱛᱚ ᱡᱟᱦᱟᱸᱭ ᱯᱮ ᱧᱮᱞ ᱩᱨᱩᱢ ᱫᱮ ᱠᱟᱱ ᱠᱷᱟᱱ ᱩᱱᱤ ᱯᱮ ᱧᱮᱞ ᱫᱟᱲᱮᱭᱟᱭᱟ ᱟᱨ ᱯᱮ ᱥᱮᱸᱫᱽᱨᱟ ᱫᱟᱲᱮᱭᱟᱭᱟ᱾ ᱱᱩᱭ ᱵᱟᱭ ᱫᱤᱥᱟᱹᱭᱮᱫ ᱠᱟᱱᱟ ᱚᱠᱟᱨᱮ ᱢᱮᱱᱟᱭᱟ ᱚᱠᱟᱨᱮ ᱵᱟᱝ, ᱢᱮᱱᱠᱷᱟᱱ ᱱᱤᱛᱚᱜ ᱫᱚ ᱯᱷᱤᱞᱦᱟᱞ ᱠᱮᱨᱟᱞ ᱨᱮ ᱢᱮᱱᱟᱭᱟ᱾ ᱟᱨ ᱠᱩᱞᱤ ᱫᱮ ᱠᱟᱱ ᱠᱷᱟᱱ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ ᱱᱩᱭ᱾ ᱟᱨ ᱱᱚᱛᱮ ᱨᱮ ᱟᱹᱰᱤ, ᱢᱚᱛᱞᱚᱵ, ᱜᱤᱫᱽᱨᱟᱹᱭ ᱫᱟᱞᱮ ᱠᱟᱱ ᱛᱟᱦᱮᱱᱟ, ᱚᱱᱟ ᱤᱭᱟᱹᱛᱮ ᱱᱚᱰᱮ ᱠᱮᱨᱟᱞᱟ ᱨᱮᱱ ᱦᱚᱲ ᱠᱚ ᱫᱟᱞ ᱠᱟᱫᱮᱭᱟ᱾ ᱟᱨ ᱱᱤᱛᱚᱜ ᱫᱚ ᱜᱟᱰᱟᱯᱚᱱᱟ ᱛᱷᱟᱱᱟ ᱨᱮ ᱢᱮᱱᱟᱭᱟ᱾ ᱟᱨ ᱱᱚᱰᱮ ᱠᱷᱚᱡ ᱯᱮ ᱤᱫᱤ ᱫᱟᱲᱮᱭᱟᱭᱟ, ᱡᱟᱦᱟᱸᱭ ᱨᱮᱱ ᱠᱷᱟᱡ ᱯᱮ ᱧᱮᱞ ᱴᱷᱤᱠᱮ ᱠᱟᱱ ᱠᱷᱟᱱ ᱱᱚᱰᱮ ᱠᱷᱚᱡ ᱯᱮ ᱤᱫᱤ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫ ᱛᱟᱵᱚᱱᱟ᱾ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ? ᱡᱩᱫᱤ ᱡᱟᱦᱟᱸᱭ ᱜᱟᱛᱮ ᱠᱚ ᱡᱩᱫᱤ ᱱᱩᱭ ᱠᱚᱲᱟ ᱯᱮ ᱧᱮᱞ ᱴᱷᱤᱠᱮ ᱠᱟᱱ ᱠᱷᱟᱡ, ᱧᱮᱞ ᱩᱨᱩᱢ ᱫᱮ ᱠᱟᱱ ᱠᱷᱟᱡ ᱯᱮ, ᱛᱟᱦᱞᱮ ᱚᱵᱚᱥᱥᱳᱭ ᱤᱧᱟᱹᱜ ᱠᱚᱢᱮᱱᱴ ᱵᱚᱠᱥ ᱨᱮ ᱠᱚᱢᱮᱱᱴ ᱟᱯᱮ, ᱴᱷᱤᱠ ᱜᱮᱭᱟ? ᱠᱚᱢᱮᱱᱴ ᱟᱯᱮ, ᱟᱨ ᱤᱧ ᱱᱟᱦᱟᱜ ᱩᱱᱠᱩ ᱥᱚᱸᱜᱮᱧ ᱡᱳᱜᱟᱡᱳᱜᱟ, ᱴᱷᱤᱠ ᱜᱮᱭᱟ? ᱛᱚ ᱚᱱᱟᱜᱤᱧ ᱢᱮᱱᱫᱟ ᱜᱟᱛᱮ ᱠᱚ, ᱯᱟᱹᱣᱨᱟᱹ ᱧᱩ ᱠᱟᱛᱮ ᱛᱤᱱᱟᱹᱜ ᱜᱟᱱ ᱠᱷᱚᱛᱤ ᱦᱩᱭᱩᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ? ᱯᱟᱹᱣᱨᱟᱹ ᱪᱮᱫ ᱞᱮᱠᱟᱱ ᱡᱤᱱᱤᱥ ᱠᱟᱱᱟ? ᱯᱟᱹᱣᱨᱟᱹ ᱫᱚ ᱧᱩᱭ ᱯᱮ, ᱵᱟᱝ ᱫᱚ ᱵᱟᱝ, ᱛᱚᱵᱮ ᱢᱤᱫᱴᱮᱡ ᱯᱟᱹᱣᱨᱟᱹ ᱧᱩ ᱨᱮᱱᱟᱜ ᱦᱤᱥᱟᱹᱵ ᱢᱮᱱᱟᱜᱼᱟ ᱜᱟᱛᱮ ᱠᱚ, ᱴᱷᱤᱠ ᱜᱮᱭᱟ? ᱯᱟᱹᱣᱨᱟᱹ ᱦᱟᱺᱰᱤ ᱫᱚ ᱧᱩᱜ ᱠᱟᱱ ᱜᱮᱭᱟ, ᱵᱚᱞᱮ ᱧᱩᱜ ᱜᱮᱭᱟ, ᱚᱱᱟ ᱫᱚ ᱵᱟᱹᱧ ᱢᱮᱱᱫᱟ ᱡᱮ ᱵᱚᱞᱮ ᱮᱠᱟ ᱛᱮᱜᱮ ᱵᱟᱵᱚᱱ ᱧᱩᱭᱟ, ᱢᱮᱱᱠᱷᱟᱱ ᱚᱱᱟ ᱨᱮᱱᱟᱜ ᱦᱚᱸ ᱞᱤᱢᱤᱴ ᱢᱮᱱᱟᱜᱼᱟ, ᱦᱤᱥᱟᱹᱵ ᱢᱮᱱᱟᱜᱼᱟ᱾ ᱢᱟᱱᱮ ᱚᱠᱟ ᱡᱤᱱᱤᱥ ᱧᱩ ᱠᱟᱛᱮ ᱤᱧ ᱥᱟᱱᱛᱤ ᱵᱟᱹᱧ ᱟᱹᱭᱠᱟᱹᱣᱟ, ᱥᱟᱱᱛᱤ ᱵᱟᱹᱱᱩᱜ ᱛᱤᱧᱟ, ᱛᱚ ᱚᱱᱟ ᱤᱧ ᱧᱩᱭᱟ ᱪᱮᱫᱟᱜ? ᱴᱷᱤᱠ ᱜᱮᱭᱟ, ᱛᱚ ᱱᱚᱣᱟ ᱜᱮ ᱛᱷᱚᱲᱟ ᱦᱤᱥᱟᱹᱵ ᱠᱟᱛᱮ ᱵᱚᱱ ᱪᱟᱞᱟᱜᱼᱟ᱾ ᱟᱨ ᱫᱮᱥ ᱵᱤᱫᱮᱥ ᱱᱚᱜᱼᱚ ᱱᱚᱝᱠᱟ ᱵᱚᱱ ᱪᱟᱞᱟᱜ ᱠᱟᱱᱟ, ᱫᱮᱠᱷᱮ ᱥᱩᱱᱮ ᱵᱚᱱ ᱪᱟᱞᱟᱜᱼᱟ᱾ ᱠᱟᱨᱚᱱ ᱪᱮᱫᱟᱜ, ᱱᱚᱜᱼᱚᱭ ᱡᱮ ᱟᱭᱢᱟ ᱟᱭᱢᱟ ᱱᱚᱝᱠᱟ ᱵᱤᱫᱮᱥ ᱨᱮᱱᱟᱜ ᱜᱷᱚᱴᱚᱱᱟ ᱟᱸᱡᱚᱢᱚᱜ ᱠᱟᱱᱟ, ᱧᱩ ᱠᱟᱛᱮ ᱛᱤᱱᱟᱹᱜ ᱜᱚᱡ ᱜᱚᱯᱚᱡ ᱦᱩᱭᱩᱜᱚᱜ ᱠᱟᱱᱟ, ᱛᱤᱱᱟᱹᱜ ᱦᱚᱲᱟᱜ ᱠᱷᱚᱛᱤ ᱦᱩᱭᱩᱜᱚᱜ ᱠᱟᱱᱟ᱾ ᱴᱷᱤᱠ ᱜᱮᱭᱟ, ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱤᱧ ᱜᱚᱞᱯᱚᱭ ᱛᱟᱵᱚᱱᱟ᱾ ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾